ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱪᱟᱞᱟᱣᱮᱱ ᱢᱟᱹᱦᱤᱛ 7 ᱱᱚᱵᱷᱮᱢᱵᱚᱨ ᱦᱤᱞᱳᱜ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱜᱟᱬᱟᱭ ᱟᱹᱛᱩ ᱨᱮ ᱦᱟᱹᱛᱤ ᱞᱮᱠᱟᱱ ᱥᱚᱦᱨᱟᱭ ᱯᱟᱨᱟᱵᱽ ᱠᱚ ᱢᱟᱱᱟᱣ ᱥᱟᱹᱛ ᱠᱮᱫᱼᱟ᱾ ᱱᱚᱣᱟ ᱥᱚᱦᱨᱟᱭ ᱯᱟᱨᱟᱵᱽ ᱫᱚ ᱯᱮ ᱢᱟᱦᱟ ᱡᱟᱠ ᱛᱚᱸᱜᱮ ᱛᱟᱦᱮᱸ ᱠᱟᱱᱟ᱾ ᱱᱚᱣᱟ ᱥᱚᱦᱨᱟᱭ ᱯᱟᱨᱟᱵᱽ ᱨᱮᱫᱚ ᱰᱟᱱᱴᱟ ᱮᱱᱮᱡ ᱥᱮᱨᱮᱧ ᱟᱨ ᱠᱟᱨᱟᱢ ᱥᱮᱨᱮᱧ ᱥᱟᱶᱛᱮ ᱠᱷᱩᱱᱴᱟᱹᱣ ᱯᱟᱨᱟᱵᱽ ᱦᱩᱭ ᱞᱮᱱᱟ᱾ ᱛᱚᱵᱮ ᱫᱮᱞᱟ ᱢᱟᱹᱡᱷᱤ ᱵᱟᱵᱟ ᱟᱨ ᱱᱟᱭᱠᱮ ᱵᱟᱵᱟ ᱛᱤᱠᱤᱱᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱟᱹᱞᱤᱧ ᱫᱚ ᱱᱚᱣᱟ ᱜᱟᱭᱟᱱ ᱟᱹᱛᱩ ᱜᱨᱟᱢ ᱠᱷᱚᱱᱟᱜ, ᱟᱹᱞᱤᱧ ᱫᱚ ᱢᱟᱹᱡᱷᱤ ᱵᱟᱵᱟ ᱦᱤᱥᱟᱹᱵ ᱛᱮ ᱥᱟᱝᱠᱷᱚ ᱢᱩᱨᱢᱩ ᱞᱤᱧ ᱢᱮᱱᱮᱫᱼᱟ᱾ ᱛᱮᱦᱮᱧ ᱫᱚ ᱟᱲᱟᱜ ᱠᱚ ᱢᱟᱦᱟ ᱠᱟᱱᱟ, ᱥᱚᱦᱨᱟᱭ ᱯᱟᱨᱟᱵᱽ ᱨᱮᱱᱟᱜ ᱟᱲᱟᱜ ᱠᱚ ᱢᱟᱦᱟ᱾ ᱛᱮᱦᱮᱧ ᱰᱟᱱᱴᱟ ᱞᱮ ᱮᱱᱮᱡ ᱠᱮᱜᱼᱟ᱾ ᱛᱮᱦᱮᱧ ᱰᱟᱱᱴᱟ ᱞᱮ ᱮᱱᱮᱡ ᱠᱮᱜᱼᱟ᱾ ᱚᱱᱟ ᱥᱟᱶᱛᱮ ᱰᱟᱱᱴᱟ ᱮᱱᱮᱡ ᱪᱟᱵᱟ ᱠᱮᱫ ᱛᱮ ᱱᱤᱛᱚᱜ ᱡᱷᱤᱠᱟᱹ ᱠᱮᱜᱼᱟ ᱞᱮ᱾ ᱚᱱᱟ ᱥᱟᱶᱛᱮ ᱱᱤᱛᱚᱜ ᱱᱟᱦᱟᱜ ᱠᱟᱨᱟᱢ ᱱᱟᱦᱟᱜ ᱞᱮ ᱟᱹᱜᱩᱭ ᱞᱟᱹᱜᱤᱫ᱾ ᱦᱚᱸ᱾ ᱚᱱᱟ ᱯᱚᱨᱮ ᱫᱷᱟᱣᱟ ᱞᱮ ᱯᱮᱴᱮᱨᱟ᱾ ᱫᱷᱟᱣᱟ ᱯᱮᱴᱮᱨ ᱥᱟᱶᱛᱮ ᱟᱨᱦᱚᱸ ᱰᱟᱹᱝᱨᱤ ᱠᱚᱞᱮ ᱠᱷᱩᱱᱴᱟᱹᱣ ᱠᱚᱣᱟ᱾ ᱦᱚᱸ᱾ ᱛᱟᱯᱚᱨᱮ ᱱᱟᱜ ᱠᱷᱩᱱᱴᱟᱹᱣ ᱪᱟᱵᱟ ᱠᱟᱛᱮᱫ ᱠᱟᱨᱟᱢ ᱞᱮ ᱪᱩᱢᱟᱹᱲᱟᱭᱟ᱾ ᱦᱳᱭ, ᱠᱟᱨᱟᱢ ᱪᱩᱢᱟᱹᱲᱟ᱾ ᱛᱟᱯᱚᱨᱮ ᱮᱱᱮᱡ ᱥᱮᱨᱮᱧ ᱱᱟᱦᱟᱜ ᱢᱮᱱᱟᱜᱼᱟ᱾ ᱟᱪᱪᱷᱟ ᱜᱚᱢᱠᱮ, ᱟᱯᱮ ᱫᱚ ᱛᱤᱱᱟᱹᱜ ᱢᱟᱦᱟ ᱯᱮ ᱥᱚᱨᱦᱟᱭ ᱵᱚᱸᱜᱟᱜ ᱠᱟᱱᱟ? ᱟᱞᱮ ᱫᱚ ᱢᱚᱬᱮ ᱢᱟᱦᱟ ᱞᱮ ᱥᱚᱨᱦᱟᱭ᱾ ᱢᱚᱬᱮ ᱢᱟᱦᱟ᱾ ᱪᱮᱫ ᱪᱮᱫ ᱢᱟᱦᱟ ᱠᱚ ᱠᱟᱱᱟ ᱱᱟᱦᱟᱜ? ᱟᱞᱮ ᱫᱚ ᱛᱮᱦᱮᱧ ᱫᱚ ᱛᱮᱥᱟᱨ ᱢᱟᱦᱟ ᱠᱟᱱᱟ᱾ ᱚ, ᱯᱩᱭᱞᱩ ᱢᱟᱦᱟ ᱫᱚ ᱪᱮᱫ ᱠᱚᱵᱚᱱ ᱢᱮᱛᱟᱜ ᱠᱟᱱᱟ? ᱯᱩᱭᱞᱩ, ᱫᱚᱥᱟᱨ? ᱜᱚᱴ ᱵᱚ ᱵᱚᱸᱜᱟᱭᱟ᱾ ᱟᱪᱪᱷᱟ, ᱱᱚᱣᱟ ᱠᱟᱹᱴᱤᱡ ᱯᱩᱥᱴᱟᱹᱣ ᱫᱷᱟᱨᱟ ᱵᱤᱱ ᱞᱟᱹᱭᱟ᱾ ᱚᱱᱟ ᱢᱚᱬᱮ ᱢᱟᱦᱟ ᱥᱚᱨᱦᱟᱭ ᱫᱚ ᱯᱩᱭᱞᱩ ᱠᱷᱚᱱᱟᱜ ᱢᱚᱬᱮ ᱢᱟᱦᱟ ᱫᱷᱟᱹᱨᱤᱡ ᱫᱚ ᱪᱮᱫ ᱪᱮᱫ ᱵᱚᱱ ᱢᱮᱛᱟᱜ ᱠᱟᱱᱟ? ᱟᱵᱚ ᱯᱨᱚᱛᱷᱚᱢ ᱮᱛᱚᱦᱚᱵ ᱫᱚ ᱟᱵᱚ ᱜᱚᱴ ᱵᱚ ᱵᱚᱸᱜᱟᱭᱟ᱾ ᱛᱟᱯᱚᱨ ᱫᱚᱥᱟᱨ ᱢᱟᱦᱟ ᱫᱚᱵᱚᱱ ᱫᱟᱠᱟᱭᱟ᱾ ᱟᱨ ᱛᱮᱦᱮᱧ ᱫᱚ ᱱᱟᱦᱟᱜ ᱵᱚᱱ ᱛᱮᱥᱟᱨ ᱢᱟᱦᱟ ᱫᱚ ᱱᱟᱦᱟᱜ ᱵᱚᱱ, ᱟᱵᱚ ᱫᱚᱵᱚᱱ ᱟᱲᱟᱜᱮᱫ ᱠᱚᱣᱟ᱾ ᱟᱲᱟᱜᱮᱫ ᱠᱚᱣᱟ ᱱᱟᱦᱟᱜ ᱵᱚᱱ᱾ ᱟᱲᱟᱜᱮᱫ ᱠᱚᱣᱟ ᱵᱚᱱ᱾ ᱟᱨᱦᱚᱸ ᱛᱮᱥᱟᱨ ᱢᱟᱦᱟ ᱫᱚ ᱱᱟᱦᱟᱜ ᱟᱨᱦᱚᱸ ᱢᱮᱱᱟᱜ ᱜᱮᱭᱟ᱾ ᱚᱱᱟ ᱫᱚ ᱟᱹᱞᱤᱧ ᱱᱚᱣᱟ ᱟᱹᱛᱩ ᱨᱤᱱᱤᱡ ᱱᱟᱭᱠᱮ ᱵᱟᱵᱟ ᱠᱟᱱᱟᱞᱤᱧ᱾ ᱱᱚᱰᱮ ᱡᱟᱦᱟᱱᱟᱜ ᱨᱟᱹᱥᱠᱟᱹ ᱨᱚᱢᱚᱡᱽ ᱵᱮᱲᱟ ᱨᱮ ᱟᱹᱞᱤᱧ ᱡᱚᱛᱚᱣᱟᱜ ᱨᱮ ᱟᱹᱞᱤᱧ ᱥᱩᱵᱤᱫᱷᱟ ᱞᱤᱧ ᱜᱚᱲᱚ ᱥᱚᱦᱚᱫ ᱞᱤᱧ ᱮᱢᱚᱜ ᱠᱟᱱᱟ᱾ ᱟᱫᱚ ᱤᱱᱟᱹᱜᱮ, ᱱᱟᱭᱜᱮ ᱱᱟᱯᱟᱭ ᱜᱮ ᱟᱹᱞᱤᱧ ᱟᱹᱛᱩ ᱫᱤᱥᱚᱢ ᱱᱟᱯᱟᱭ ᱨᱮᱞᱤᱧ ᱫᱚᱦᱚᱭᱟ ᱟᱨ ᱱᱟᱯᱟᱭ ᱛᱮᱜᱮ ᱛᱟᱦᱮᱱᱟ ᱟᱨ ᱟᱹᱛᱩ ᱨᱮᱱ ᱦᱚᱸ ᱱᱟᱯᱟᱭ ᱨᱮ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱫᱚᱥᱟᱨ ᱠᱷᱚᱵᱚᱨ᱾ ᱵᱟᱞᱮᱥᱚᱨ ᱦᱚᱱᱚᱛ ᱵᱟᱹᱞᱤᱭᱟᱹᱯᱟᱲ ᱵᱚᱱᱚᱛ ᱨᱮᱱᱟᱜ ᱠᱟᱪᱩᱯᱟᱫᱟ ᱟᱹᱛᱩ ᱨᱤᱱᱤᱡ ᱧᱩᱛᱩᱢᱟᱱ ᱵᱟᱡᱚᱞ ᱵᱟᱥᱠᱮ ᱟᱨ ᱢᱟᱭᱟ ᱵᱟᱥᱠᱮ ᱛᱤᱠᱤᱱᱤᱡ ᱦᱚᱯᱚᱱ ᱮᱨᱟ ᱵᱤᱡᱚᱭᱞᱚᱠᱷᱢᱤ ᱵᱟᱥᱠᱮ ᱪᱷᱟᱹᱛᱤᱠ ᱠᱚᱲᱟ ᱴᱷᱮᱱ ᱡᱟᱶᱟᱭᱮᱱᱟ᱾ ᱚᱱᱟ ᱤᱫᱤ ᱠᱟᱛᱮ ᱜᱩᱱᱟᱹᱯᱩᱨ ᱟᱹᱛᱩ ᱨᱤᱱᱤᱡ ᱯᱤᱲ ᱯᱟᱨᱜᱟᱱᱟ ᱢᱟᱹᱱ ᱱᱟᱨᱟᱭᱚᱬ ᱦᱮᱢᱵᱨᱚᱢ ᱟᱨ ᱵᱟᱹᱞᱤᱭᱟᱹᱯᱟᱲ ᱥᱩᱥᱟᱹᱨ ᱜᱟᱶᱛᱟ ᱢᱟᱹᱡᱷᱤ ᱢᱟᱹᱱ ᱞᱚᱠᱷᱢᱚᱬ ᱦᱮᱢᱵᱨᱚᱢ, ᱱᱟᱭᱠᱮ ᱵᱟᱵᱟ ᱢᱟᱹᱱ ᱨᱚᱜᱷᱩᱱᱟᱛᱷ ᱴᱩᱰᱩ ᱛᱮᱠᱚ ᱤᱫᱤ ᱠᱟᱛᱮ ᱡᱚᱢ ᱡᱟᱹᱛᱤ ᱠᱟᱹᱢᱤ ᱦᱚᱨᱟ ᱠᱚ ᱠᱟᱹᱢᱤ ᱠᱮᱜᱼᱟ᱾ ᱱᱚᱣᱟ ᱡᱚᱢ ᱡᱟᱹᱛᱤ ᱠᱟᱹᱢᱤ ᱦᱚᱨᱟ ᱨᱮ ᱵᱚᱥᱛᱟ ᱵᱚᱱᱚᱛ ᱟᱹᱫᱤᱵᱟᱹᱥᱤ ᱥᱩᱨᱚᱠᱠᱷᱟ ᱢᱚᱧᱪᱚ, ᱵᱟᱞᱮᱥᱚᱨ ᱵᱚᱱᱚᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱰᱤᱜᱽᱨᱤ ᱯᱟᱹᱭ ᱪᱟᱸᱜᱮ ᱟᱥᱮᱠᱟ, ᱵᱟᱞᱮᱥᱚᱨ ER7 ᱴᱚᱞᱟ ᱨᱮᱱ ᱢᱟᱹᱡᱷᱤ ᱢᱟᱯᱟᱧᱡᱤ ᱥᱮᱴᱮᱨ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚᱜᱮ ᱡᱚᱦᱟᱨ ᱜᱮ᱾ ᱟᱨ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱᱟᱜ ᱟᱹᱰᱤ ᱥᱟᱹᱜᱩᱱ ᱫᱟᱨᱟᱢ ᱪᱟᱞᱮᱜᱼᱟ᱾ ᱟᱨ ᱛᱮᱦᱮᱧ ᱫᱚᱵᱚᱱ ᱥᱮᱴᱮᱨ ᱠᱟᱱᱟ ᱱᱟᱦᱟᱜ ᱵᱟᱹᱞᱤᱭᱟᱯᱟᱲ ᱵᱚᱱᱚᱛ ᱟᱨ ᱠᱚᱪᱩᱣᱟᱯᱟᱲᱟ ᱟᱹᱛᱩ ᱛᱮ᱾ ᱱᱚᱣᱟ ᱫᱚ ᱱᱟᱦᱟᱜ ᱳᱰᱤᱥᱟ ᱨᱮ ᱯᱟᱲᱟᱜ ᱠᱟᱱᱟ᱾ ᱱᱚᱰᱮ ᱢᱤᱫ ᱜᱟᱯᱟᱞᱢᱟᱨᱟᱣ ᱱᱟᱦᱟᱜ ᱦᱩᱭᱩᱜ ᱠᱟᱱᱟ᱾ ᱟᱨ ᱱᱚᱣᱟ ᱜᱟᱯᱟᱞᱢᱟᱨᱟᱣ ᱫᱚ ᱱᱟᱦᱟᱜ ᱡᱚᱢ ᱡᱟᱹᱛᱤ, ᱡᱚᱢ ᱡᱟᱹᱛᱤ ᱢᱮᱱ ᱫᱚ ᱱᱟᱦᱟᱜ ᱢᱤᱫᱴᱤᱡ ᱟᱵᱚ ᱦᱚᱲ ᱠᱩᱲᱤ ᱜᱤᱫᱽᱨᱟᱹ ᱱᱟᱦᱟᱜ, ᱩᱱᱤ ᱫᱚ ᱪᱷᱟᱹᱛᱤᱠ ᱡᱟᱹᱛᱤ ᱴᱷᱮᱱᱮ ᱪᱟᱞᱟᱣ ᱟᱠᱟᱱᱟ᱾ ᱚᱱᱟ ᱤᱫᱤ ᱠᱟᱛᱮ ᱱᱚᱰᱮ ᱫᱚ ᱱᱟᱦᱟᱜ ᱡᱚᱢ ᱡᱟᱹᱛᱤ ᱠᱚᱣᱟ ᱠᱚ ᱱᱟᱦᱟᱜ᱾ ᱟᱫᱚ ᱱᱩᱠᱩ ᱫᱚ ᱱᱟᱦᱟᱜ ᱡᱟᱦᱟᱱᱟᱜ ᱠᱟᱹᱢᱤ ᱜᱮ ᱱᱩᱠᱩᱣᱟᱜ ᱚᱲᱟᱜ ᱨᱮ ᱦᱩᱭᱮᱱ, ᱚᱠᱚᱭ ᱱᱟᱦᱟᱜ ᱠᱚ ᱡᱚᱢ ᱡᱟᱹᱛᱤ ᱠᱚᱣᱟ ᱱᱟᱦᱟᱜ, ᱟᱫᱚ ᱩᱱᱠᱩ ᱫᱚ ᱚᱠᱟ ᱠᱟᱹᱢᱤ ᱨᱮᱦᱚᱸ ᱱᱟᱦᱟᱜ ᱵᱟᱠᱚ ᱢᱮᱥᱟᱭᱮᱫ ᱠᱚ ᱛᱟᱦᱮᱸᱫ ᱥᱮ ᱵᱟᱠᱚ ᱜᱚᱲᱚ ᱟᱠᱟᱱ ᱛᱟᱦᱮᱸᱫ᱾ ᱚᱱᱟ ᱤᱫᱤ ᱠᱟᱛᱮᱫ ᱟᱫᱚ ᱛᱮᱦᱮᱧ ᱡᱚᱢ ᱡᱟᱹᱛᱤ ᱠᱟᱹᱢᱤ ᱦᱚᱨᱟ ᱩᱱᱠᱩ ᱚᱲᱟᱜ ᱨᱮ ᱦᱩᱭᱩᱜ ᱠᱟᱱᱟ᱾ ᱫᱮᱞᱟ ᱵᱚᱱ ᱛᱚᱵᱮ ᱩᱱᱠᱩ ᱚᱲᱟᱜ ᱵᱚᱱ ᱪᱟᱞᱟᱜᱼᱟ ᱟᱨ ᱵᱚᱱ ᱠᱩᱞᱤ ᱠᱚᱣᱟ᱾ ᱜᱩᱱᱟᱯᱩᱨ ᱢᱟᱹᱡᱷᱤ ᱦᱟᱲᱟᱢ, ᱢᱟᱱᱮ ᱵᱟᱹᱞᱤᱭᱟᱹᱯᱟᱲ ᱢᱟᱹᱡᱷᱤ ᱦᱟᱲᱟᱢ, ᱱᱚᱣᱟ ᱢᱤᱫᱴᱟᱝ ᱜᱟᱶᱛᱟ ᱠᱟᱜᱼᱟ ᱞᱮ ᱜᱩᱱᱟᱯᱩᱨ ᱵᱟᱹᱞᱤᱭᱟᱹᱯᱟᱲ ᱠᱩᱪᱟᱹᱯᱟᱲᱟ, ᱚᱱᱟ ᱨᱤᱱᱤᱡ ᱢᱟᱹᱡᱷᱤ ᱦᱟᱲᱟᱢ᱾ ᱱᱚᱰᱮ ᱪᱮᱫ ᱦᱩᱭᱱᱟ? ᱱᱚᱰᱮ ᱟᱞᱮ ᱛᱮᱦᱮᱧ ᱢᱤᱫᱴᱟᱝ ᱵᱤᱴᱞᱟ ᱦᱩᱭ ᱞᱮᱱᱟ᱾ ᱵᱤᱴᱞᱟ ᱢᱮᱱᱛᱮ ᱫᱚ ᱚᱠᱟ ᱵᱚᱱ ᱢᱮᱛᱟᱜ ᱠᱟᱱᱟ, ᱢᱤᱫᱴᱟᱝ ᱟᱵᱚᱭᱤᱡ ᱠᱩᱲᱤ ᱜᱤᱫᱽᱨᱟᱹ, ᱩᱱᱤ ᱵᱟᱡᱮᱞ ᱵᱟᱹᱵᱩ ᱛᱟᱹᱠᱤᱱᱤᱡ ᱠᱩᱲᱤ ᱜᱤᱫᱽᱨᱟᱹ, ᱵᱟᱡᱮᱞ ᱢᱟᱹᱡᱷᱤ, ᱥᱟᱱᱛᱟᱲ ᱠᱩᱲᱤ ᱜᱤᱫᱽᱨᱟᱹ, ᱩᱱᱤ ᱪᱷᱟᱹᱛᱤᱠ ᱨᱮ ᱡᱟᱶᱟᱭᱮᱱᱟ᱾ ᱵᱟᱨ ᱵᱚᱸᱜᱟ ᱜᱟᱱ ᱦᱩᱭᱱᱟ᱾ ᱡᱟᱶᱟᱭ ᱞᱮᱱᱛᱮ ᱟᱫᱚ ᱚᱱᱟ ᱵᱤᱴᱞᱟ ᱧᱩᱛᱩᱢ ᱛᱮ ᱱᱟᱦᱟᱜ ᱛᱮᱦᱮᱧ ᱫᱚ ᱱᱚᱰᱮ ᱫᱚ ᱠᱟᱹᱢᱤ ᱦᱩᱭᱱᱟ᱾ ᱠᱟᱹᱢᱤ ᱦᱚᱨᱟ ᱫᱚ ᱢᱟᱱᱮ ᱱᱩᱠᱩ ᱢᱟᱲᱟᱝ ᱞᱮ ᱡᱟᱹᱛᱤ ᱛᱟᱞᱟ ᱠᱮᱫ ᱠᱚᱣᱟ᱾ ᱡᱟᱹᱛᱤ ᱛᱟᱞᱟ ᱢᱟᱱᱮ ᱪᱮᱫ, ᱩᱱᱠᱩ ᱚᱠᱟ ᱡᱟᱹᱛᱤ ᱠᱚ ᱵᱟᱦᱮᱨ ᱞᱮᱱᱛᱮ ᱵᱟᱵᱚᱱ ᱢᱮᱥᱟᱭᱮᱫ ᱠᱚ ᱛᱟᱦᱮᱸᱫ ᱠᱷᱮᱨᱣᱟᱲ ᱥᱚᱢᱟᱡᱽ ᱨᱮ᱾ ᱱᱤᱛᱚᱜ ᱱᱚᱝᱠᱟ ᱩᱱᱠᱩ ᱞᱮ ᱠᱟᱹᱡ ᱞᱮ ᱯᱩᱨᱪᱷᱤᱱ ᱠᱮᱫ ᱠᱚᱣᱟ, ᱟᱵᱚ ᱥᱚᱢᱟᱡᱽ ᱨᱮᱠᱚ ᱢᱮᱥᱟ ᱫᱟᱲᱮᱭᱟᱜ ᱢᱟ᱾ ᱩᱱᱤ ᱡᱟᱹᱛᱤ ᱛᱟᱞᱟ ᱨᱮᱠᱚ ᱵᱟᱦᱨᱮᱱᱟ, ᱩᱱᱤᱭᱟᱜ ᱵᱚᱱ ᱠᱟᱹᱢᱤ ᱠᱮᱫ ᱥᱟᱶᱛᱮ ᱱᱩᱠᱩ ᱦᱚᱸ ᱟᱫᱚ ᱵᱟᱵᱚᱱ ᱠᱟᱹᱢᱤ ᱞᱮᱠᱷᱟᱱ ᱱᱩᱠᱩ ᱵᱟᱠᱚ ᱢᱮᱥᱟ ᱫᱟᱲᱮᱭᱟᱜ ᱠᱟᱱᱟ ᱥᱮ᱾ ᱚᱱᱟ ᱠᱷᱮᱨᱣᱟᱲ ᱟᱵᱚ ᱥᱟᱱᱛᱟᱲ ᱥᱚᱢᱟᱡᱽ ᱨᱮ ᱵᱟᱠᱚ ᱢᱮᱥᱟ ᱫᱟᱲᱮᱭᱟᱜ ᱠᱟᱱᱟ᱾ ᱚᱱᱟᱛᱮ ᱩᱱᱤ ᱵᱟᱦᱨᱮᱱ ᱨᱮᱦᱚᱸ ᱱᱩᱠᱩ ᱫᱚ ᱡᱟᱹᱛᱤ ᱛᱟᱞᱟ ᱫᱚ ᱵᱟᱵᱚᱱ ᱢᱮᱛᱟᱜ ᱠᱟᱱᱟ, ᱵᱤᱴᱞᱟᱭᱮᱱ ᱛᱮ ᱵᱤᱴᱞᱟᱭ ᱡᱚᱢ ᱢᱤᱫ ᱠᱟᱛᱮ ᱱᱩᱠᱩ ᱫᱚᱵᱚᱱ ᱢᱮᱥᱟ ᱠᱮᱫ ᱠᱚᱣᱟ᱾ ᱠᱩᱲᱤ ᱜᱤᱫᱽᱨᱟᱹ ᱥᱟᱡᱟᱣ ᱫᱚ ᱱᱚᱣᱟ ᱜᱟᱱᱟᱰᱤ ᱨᱮᱜᱮ ᱵᱟᱭ ᱯᱟᱨᱚᱢ ᱫᱟᱲᱮᱭᱟᱜᱼᱟ᱾ ᱱᱚᱣᱟ ᱜᱟᱱᱟᱰᱤ ᱥᱟᱶᱛᱮ ᱟᱵᱚ ᱜᱚᱨᱟᱢ, ᱜᱟᱱᱟᱰᱤ ᱜᱮ ᱵᱟᱭ ᱯᱟᱨᱚᱢᱟ, ᱜᱚᱨᱟᱢ ᱨᱮᱭᱟᱜ ᱥᱤᱢᱟᱹ ᱜᱮ ᱵᱟᱭ ᱯᱟᱨᱚᱢᱟ᱾ ᱟᱨ ᱡᱩᱫᱤ ᱯᱟᱨᱚᱢ ᱦᱚᱪᱚ ᱟᱫᱮᱭᱟ ᱠᱚ, ᱡᱩᱫᱤ ᱞᱮ ᱵᱟᱲᱟᱭ ᱠᱮᱜᱼᱟ, ᱤᱱᱟᱹ ᱵᱟᱲᱟᱭ ᱯᱚᱨᱮ ᱫᱚ ᱦᱚᱭᱛᱳ ᱫᱩᱦᱲᱟᱹ ᱟᱨᱦᱚᱸ ᱱᱩᱠᱩ ᱫᱚᱞᱮ ᱰᱟᱸᱰᱚᱢ ᱫᱟᱲᱮᱭᱟᱠᱚ ᱵᱟᱝᱢᱟ, ᱟᱨ ᱱᱟᱜ ᱡᱟᱦᱟᱱᱟᱜ ᱜᱮ ᱯᱚᱧᱪᱟᱭᱮᱛ ᱨᱮ ᱢᱮᱱᱟᱜ, ᱚᱱᱟ ᱠᱚ ᱮᱢᱚᱜ ᱛᱮᱠᱚ, ᱛᱟᱭᱚᱢ ᱛᱮ ᱟᱨᱦᱚᱸ ᱚᱱᱠᱟ ᱞᱮ ᱠᱟᱹᱢᱤᱭᱟ᱾ ᱪᱤᱠᱟᱹᱛᱮ ᱦᱤᱡᱩᱜᱼᱟ? ᱢᱟᱱᱮ, ᱟᱫᱚ ᱠᱟᱹᱢᱤ ᱜᱮᱭᱟ, ᱩᱱᱤ ᱵᱟᱞᱮ ᱦᱮᱡ ᱦᱚᱪᱚᱣᱟᱭ ᱜᱮᱭᱟ᱾ ᱩᱱᱤ ᱫᱚ ᱠᱟᱹᱢᱤᱭᱟ, ᱛᱤᱱ ᱫᱷᱟᱣ ᱦᱤᱡᱩᱜᱼᱟ ᱩᱱᱤ? ᱦᱚᱭᱚ ᱢᱩᱱᱰᱟᱹ ᱫᱚ ᱱᱚᱣᱟ ᱫᱚ ᱵᱟᱞᱮ ᱫᱚᱦᱚ ᱟᱠᱟᱫᱼᱟ᱾ ᱜᱩᱡᱩᱜ ᱵᱷᱟᱸᱰᱟᱱ ᱟᱵᱚ ᱫᱚ ᱦᱚᱭᱚ ᱢᱩᱱᱰᱟᱹ ᱫᱚᱵᱚᱱ ᱫᱚᱦᱚᱭᱮᱫᱼᱟ ᱵᱚᱱ᱾ ᱱᱚᱣᱟ ᱫᱚ ᱟᱵᱚ ᱫᱚ ᱡᱤᱣᱤᱫ ᱵᱷᱟᱸᱰᱟᱱ ᱵᱚᱱ ᱢᱮᱱᱟ, ᱢᱮᱱ ᱞᱮᱠᱷᱟᱱ ᱫᱚ᱾ ᱚᱱᱟ ᱛᱮ ᱱᱟᱜ ᱦᱚᱭᱚ ᱢᱩᱱᱰᱟᱹ ᱛᱮᱫ ᱵᱟᱝ ᱛᱟᱦᱮᱸ ᱠᱟᱱᱟ, ᱠᱤᱱᱛᱩ ᱡᱚᱛᱚᱣᱟᱜ ᱫᱚ ᱠᱟᱹᱢᱤᱭᱮᱱ ᱛᱟᱭᱟ᱾ ᱡᱤᱣᱤᱫ ᱵᱷᱟᱸᱰᱟᱱ ᱠᱷᱟᱹᱛᱤᱨ ᱱᱟᱜ ᱚᱱᱟ ᱫᱚ ᱦᱚᱭᱚ ᱢᱩᱱᱰᱟᱹ ᱛᱮᱫ ᱫᱚ ᱵᱟᱵᱚᱱ ᱫᱚᱦᱚ ᱟᱠᱟᱫᱼᱟ ᱵᱚᱱ᱾ ᱟᱹᱰᱤ ᱟᱹᱰᱤ ᱥᱟᱨᱦᱟᱣ ᱜᱮ, ᱢᱟ ᱛᱚᱵᱮ ᱡᱚᱦᱟᱨ ᱜᱮ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱵᱩᱫᱷᱤᱨᱟᱢ ᱢᱟᱹᱡᱷᱤ, ᱵᱟᱞᱮᱥᱚᱨ ᱰᱤᱥᱴᱨᱤᱠᱴ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱳᱚᱨᱰᱤᱱᱮᱴᱚᱨ᱾ ᱱᱚᱰᱮ ᱫᱚ ᱵᱚᱸᱜᱟ ᱦᱩᱭᱮᱱ ᱛᱟᱵᱚᱱᱟ ᱟᱵᱚ ᱡᱚᱢ ᱡᱟᱹᱛᱤ ᱵᱚᱸᱜᱟ᱾ ᱟᱵᱚ ᱜᱟᱛᱟᱠ ᱨᱤᱱᱤᱡ ᱢᱤᱫᱴᱟᱝ ᱠᱩᱲᱤ ᱦᱚᱯᱚᱱ, ᱠᱩᱲᱤ ᱜᱤᱫᱽᱨᱟᱹ ᱮᱴᱟᱜ ᱜᱟᱛᱟᱠ ᱨᱮ ᱡᱟᱶᱟᱭᱮᱱᱟ᱾ ᱩᱱᱤᱭᱟᱜ ᱠᱟᱹᱢᱤ ᱞᱮᱠᱟᱛᱮ ᱡᱟᱦᱟᱸ ᱟᱵᱚ ᱡᱚᱢ ᱡᱟᱹᱛᱤ ᱠᱟᱹᱢᱤ, ᱚᱱᱟ ᱡᱚᱢ ᱡᱟᱹᱛᱤ ᱠᱟᱹᱢᱤ ᱦᱚᱨᱟ ᱦᱩᱭᱮᱱᱟ᱾ ᱜᱚᱢᱠᱮ, ᱱᱚᱣᱟ ᱪᱮᱫᱟᱜ ᱵᱚᱱ ᱠᱚᱨᱟᱣᱟ ᱱᱚᱣᱟ ᱫᱚ? ᱟᱫᱚ ᱱᱚᱣᱟ ᱫᱚ ᱠᱚᱨᱟᱣ ᱟᱵᱚᱱ ᱡᱚᱢ ᱡᱟᱹᱛᱤ, ᱟᱵᱚ ᱫᱚ ᱢᱤᱫᱴᱟᱝ ᱡᱟᱹᱛ ᱫᱷᱚᱨᱚᱢ ᱥᱟᱶᱛᱟ ᱠᱟᱛᱮ ᱢᱮᱱᱟᱜ ᱵᱚᱱᱟ, ᱟᱵᱚᱣᱟᱜ ᱢᱤᱫᱴᱟᱝ ᱟᱹᱱ ᱨᱮ ᱢᱮᱱᱟᱜ ᱵᱚᱱᱟ᱾ ᱡᱩᱫᱤ ᱚᱱᱟ ᱠᱷᱚᱱᱟᱜ ᱢᱤᱫᱴᱟᱝ ᱠᱩᱲᱤ ᱜᱤᱫᱽᱨᱟᱹᱭ ᱥᱟᱦᱟᱜ ᱠᱟᱱᱟ, ᱛᱚᱵᱮ ᱟᱵᱚ ᱥᱟᱶᱛᱟ ᱵᱚᱠᱚᱞ ᱵᱚᱰᱮᱜᱼᱟ, ᱡᱟᱹᱛ ᱢᱟᱞᱚᱴᱚᱜ ᱛᱟᱵᱚᱱᱟ, ᱫᱷᱚᱨᱚᱢ ᱢᱟᱞᱚᱴᱚᱜ ᱛᱟᱵᱚᱱᱟ᱾ ᱚᱱᱟ ᱞᱟᱹᱜᱤᱫ ᱛᱮ, ᱚᱱᱟ ᱠᱚ ᱡᱟᱸᱜᱮ ᱫᱟᱨᱟᱢ ᱞᱟᱹᱜᱤᱫ ᱟᱨ ᱚᱱᱟ ᱠᱚᱨᱮ ᱱᱩᱠᱩ ᱠᱚ ᱪᱮᱸᱜᱷᱟ ᱠᱚ ᱞᱟᱹᱜᱤᱫ ᱱᱚᱣᱟ ᱨᱮᱱᱟᱜ ᱠᱟᱹᱢᱤ ᱦᱚᱨᱟ ᱫᱚ ᱦᱟᱯᱲᱟᱢ ᱠᱚ ᱮᱱᱟᱝ ᱨᱮᱠᱚ ᱵᱷᱤᱛ ᱦᱚᱴᱚ ᱟᱠᱟᱫᱼᱟ᱾ ᱚᱱᱟ ᱛᱮᱜᱮ ᱡᱚᱢ ᱡᱟᱹᱛᱤ ᱠᱟᱹᱢᱤ ᱠᱚ ᱠᱟᱹᱢᱤ ᱠᱮᱜᱼᱟ ᱛᱮᱦᱮᱧ᱾ ᱱᱚᱣᱟ ᱵᱟᱵᱟ ᱛᱮᱦᱮᱧ ᱱᱚᱣᱟ ᱴᱚᱞᱟ ᱟᱵᱚ ᱠᱚᱴᱷᱮᱱ ᱜᱮ, ᱟᱭᱳ ᱵᱟᱵᱟ ᱴᱷᱮᱱ ᱥᱤᱠᱠᱷᱟ ᱱᱚᱣᱟ ᱚᱵᱷᱟᱵ᱾ ᱟᱵᱚᱨᱮᱱ ᱜᱤᱫᱽᱨᱟᱹ ᱠᱚ, ᱟᱵᱚᱨᱮᱱ ᱯᱩᱯᱩᱲᱟᱝ ᱠᱚ, ᱩᱱᱠᱩ ᱟᱵᱚ ᱞᱮᱠᱟᱛᱮ ᱵᱟᱵᱚᱱ ᱥᱮᱪᱮᱫᱮᱫ ᱠᱚᱣᱟ, ᱩᱱᱠᱩ ᱮᱴᱟᱜ ᱥᱮᱫ ᱛᱮ ᱥᱮᱪᱮᱫ ᱠᱟᱛᱮ ᱟᱠᱚ ᱮᱴᱟᱜ ᱞᱮᱠᱟᱱᱟᱜ ᱡᱚᱵᱽᱨᱟ ᱥᱮ ᱮᱴᱟᱜ ᱞᱮᱠᱟᱱᱟᱜ ᱨᱟᱭᱨᱤᱛ ᱜᱮᱠᱚ ᱦᱟᱹᱨ ᱟᱵᱚᱱ ᱠᱟᱱᱟ᱾ ᱱᱚᱣᱟ ᱫᱚ ᱟᱵᱚ ᱴᱷᱮᱱ ᱜᱮ, ᱟᱵᱚᱣᱟᱜ ᱥᱮᱪᱮᱫ ᱨᱮᱱᱟᱜ ᱚᱵᱷᱟᱵᱽ᱾ ᱚᱞ ᱯᱟᱲᱦᱟᱣ ᱫᱚ ᱵᱟᱝᱟ, ᱚᱞ ᱯᱟᱲᱦᱟᱣ ᱫᱚ ᱚᱞ ᱯᱟᱲᱦᱟᱣ ᱜᱮ, ᱢᱮᱱᱠᱷᱟᱱ ᱟᱵᱚᱣᱟᱜ ᱞᱟᱭ ᱞᱟᱠᱪᱟᱨ, ᱟᱵᱚᱣᱟᱜ ᱥᱟᱶᱛᱟ ᱞᱮᱠᱟᱛᱮ, ᱟᱵᱚᱣᱟᱜ ᱥᱚᱢᱟᱡᱽ ᱞᱮᱠᱟᱛᱮ ᱚᱠᱟ ᱥᱮᱪᱮᱫ ᱢᱮᱱᱟᱜᱼᱟ, ᱟᱭᱳ ᱵᱟᱵᱟ, ᱟᱵᱚᱣᱟᱜ ᱵᱚᱸᱜᱟ ᱵᱩᱨᱩ, ᱮᱱᱮᱡ ᱥᱮᱨᱮᱧ, ᱱᱚᱜᱼᱚ ᱱᱟ ᱥᱮᱪᱮᱫ ᱨᱮᱱᱟᱜ ᱞᱟᱹᱠᱛᱤ ᱠᱟᱱ ᱛᱟᱵᱚᱱᱟ᱾ ᱚᱞᱚᱜ ᱯᱟᱲᱦᱟᱣ ᱫᱚ ᱞᱟᱹᱠᱛᱤ ᱢᱮᱱᱟᱜ ᱜᱮᱭᱟ, ᱚᱱᱟ ᱫᱚ ᱵᱟᱵᱚᱱ ᱚᱞ ᱯᱟᱲᱦᱟᱣ ᱦᱚᱪᱚ ᱠᱚᱣᱟ ᱚᱱᱠᱟᱱ ᱠᱟᱛᱷᱟ ᱫᱚ ᱵᱟᱝ ᱠᱟᱱᱟ᱾ ᱚᱞᱚᱜ ᱟᱠᱚ ᱜᱤᱫᱽᱨᱟᱹ, ᱟᱵᱚ ᱚᱞᱚᱜ ᱛᱟᱵᱚᱱᱟ ᱠᱚ, ᱢᱮᱱᱠᱷᱟᱱ ᱟᱵᱚᱣᱟᱜ ᱥᱚᱢᱟᱡᱽ, ᱟᱵᱚᱣᱟᱜ ᱥᱟᱶᱛᱟ ᱨᱮᱱᱟᱜ ᱡᱟᱦᱟᱸ ᱥᱮᱪᱮᱫ, ᱚᱱᱮ ᱢᱮᱱᱟᱜ, ᱜᱩᱨᱩ ᱜᱚᱢᱠᱮ ᱞᱟᱹᱭ ᱟᱠᱟᱫ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱡᱟᱹᱛᱤ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾" ᱚᱞᱮᱢ ᱟᱫ ᱞᱮᱨᱮ, ᱨᱚᱲᱮᱢ ᱟᱫ ᱞᱮᱨᱮ, ᱡᱟᱹᱛᱤᱢ ᱟᱫ ᱞᱮᱨᱮ, ᱫᱷᱚᱨᱚᱢ ᱟᱫ ᱞᱮᱨᱮ, ᱟᱢ ᱦᱚᱸᱢ ᱟᱫᱚᱜᱼᱟ᱾ ᱚᱱᱮ ᱚᱱᱟ ᱠᱟᱛᱷᱟ ᱩᱭᱦᱟᱹᱨ ᱦᱩᱭ ᱟᱵᱚᱱᱟ, ᱚᱱᱟ ᱥᱮᱪᱮᱫ ᱦᱩᱭ ᱟᱵᱚᱱᱟ᱾ ᱦᱩᱭᱱᱟ, ᱵᱚᱸᱜᱟ ᱫᱚ ᱦᱟᱸᱜ ᱛᱮᱦᱮᱧ ᱱᱚᱰᱮ ᱠᱚ ᱢᱟᱹᱡᱷᱤ ᱠᱚ ᱜᱚᱴᱟ ᱟᱠᱟᱜᱼᱟ, ᱩᱱᱠᱩ ᱞᱮᱠᱟ ᱛᱮᱜᱮ ᱛᱮᱦᱮᱧᱟᱜ ᱠᱟᱹᱢᱤ ᱦᱚᱨᱟ ᱢᱟ ᱦᱩᱭ ᱥᱟᱹᱛ ᱮᱱ ᱜᱮᱭᱟ᱾ ᱟᱫᱚ ᱱᱚᱣᱟ ᱠᱚ ᱠᱟᱹᱢᱤ ᱞᱟᱹᱜᱤᱫ ᱫᱚ ᱟᱰᱮ ᱴᱚᱞᱟ ᱢᱟᱹᱡᱷᱤ ᱫᱩᱲᱩᱵ ᱠᱟᱛᱮ ᱠᱟᱹᱢᱤ ᱦᱚᱨᱟ ᱨᱮᱱᱟᱜ ᱵᱤᱦᱤᱛ ᱠᱚᱫᱚ ᱨᱚᱯᱚᱲ ᱢᱤᱫ ᱠᱟᱛᱮ ᱠᱟᱹᱢᱤ ᱞᱮᱠᱷᱟᱱ ᱫᱚ ᱱᱟᱯᱟᱭᱚᱜᱼᱟ᱾ ᱡᱮᱦᱳᱠ ᱦᱩᱭ ᱟᱠᱟᱱᱟ, ᱵᱚᱸᱜᱟ ᱦᱟᱸᱜ ᱱᱚᱰᱮ ᱞᱟᱜᱟᱣ ᱟᱠᱟᱫ ᱠᱚᱣᱟ ᱠᱚ ᱢᱤᱫᱴᱟᱝ ᱯᱩᱸᱰ ᱥᱤᱢ, ᱟᱨᱟᱜ ᱥᱟᱺᱰᱤ, ᱦᱮᱲᱟᱜ ᱠᱟᱞᱚᱴ ᱟᱨ ᱢᱤᱫᱴᱟᱝ ᱵᱚᱫᱟ᱾ ᱡᱮᱦᱳᱠ ᱠᱟᱹᱢᱤ ᱫᱚ ᱦᱩᱭ ᱟᱠᱟᱱ ᱜᱮᱭᱟ, ᱡᱚᱛᱷᱟᱛ ᱜᱮ ᱦᱩᱭ ᱟᱠᱟᱱᱟ, ᱢᱮᱱᱠᱷᱟᱱ ᱦᱚᱭᱛᱳ ᱵᱤᱦᱤᱛ ᱠᱚ ᱦᱟᱱᱛᱮ ᱱᱟᱛᱮ ᱟᱠᱟᱱᱟ, ᱚᱱᱟ ᱠᱚᱫᱚ ᱛᱟᱭᱚᱢ ᱫᱷᱟᱯ ᱨᱮ ᱫᱩᱲᱩᱵ ᱠᱟᱛᱮ ᱵᱚᱱ ᱥᱩᱫᱷᱨᱟᱹᱣᱟ᱾ ᱢᱮᱱᱠᱷᱟᱱ ᱠᱟᱹᱢᱤ ᱟᱠᱟᱱᱟ ᱛᱮᱦᱮᱧ ᱡᱚᱢ ᱡᱟᱹᱛᱤ ᱠᱟᱹᱢᱤ, ᱥᱮ ᱥᱤᱠᱷᱱᱟᱹᱛ, ᱛᱮᱦᱮᱧ ᱢᱤᱫᱴᱮᱱ ᱥᱤᱠᱷᱱᱟᱹᱛ ᱮᱢ ᱟᱠᱟᱱᱟ, ᱥᱮ ᱢᱤᱫᱴᱮᱱ ᱡᱟᱸᱜᱮ ᱫᱟᱨᱟᱢ ᱞᱟᱹᱜᱤᱫ ᱢᱤᱫᱴᱟᱝ ᱦᱚᱨ ᱵᱚ ᱛᱮᱭᱟᱨ ᱟᱠᱟᱫᱼᱟ, ᱱᱚᱣᱟ ᱜᱮ ᱢᱟᱨᱟᱝ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱩᱪᱟᱹᱫ ᱠᱷᱚᱵᱚᱨ᱾ ᱪᱟᱞᱟᱣᱮᱱ 6 ᱱᱚᱵᱷᱮᱢᱵᱚᱨ ᱦᱤᱞᱳᱜ ᱢᱟᱞᱫᱟ ᱦᱚᱱᱚᱛ ᱨᱮᱱᱟᱜ ᱢᱟᱨᱮ ᱢᱟᱞᱫᱟ ᱨᱮ ᱢᱮᱱᱟᱜ ᱨᱟᱹᱭᱞᱟᱹᱯᱟᱲᱟ ᱟᱹᱛᱩ ᱨᱮ ᱥᱟᱱᱛᱟᱲᱤ ᱠᱞᱟᱵᱽ ᱠᱩᱨᱩᱢᱩᱴᱩ ᱛᱮ ᱱᱟᱣᱟ ᱪᱤᱸᱰᱩ ᱯᱷᱩᱴᱵᱚᱞ ᱢᱟᱴᱷ ᱵᱮᱱᱟᱣ ᱠᱮᱫ ᱥᱟᱶᱛᱮ ᱵᱟᱨ ᱢᱟᱦᱟ ᱨᱮ ᱪᱤᱸᱰᱩ ᱠᱷᱮᱞᱳᱰ ᱠᱚ 16 ᱜᱚᱴᱟᱝ ᱜᱟᱞᱚᱪ ᱠᱚ ᱥᱮᱞᱮᱫ ᱞᱮᱱᱟ᱾ ᱯᱷᱟᱭᱱᱟᱞ ᱠᱷᱮᱞᱳᱰ ᱨᱮᱫᱚ ᱛᱤᱞᱠᱟᱹ ᱢᱟᱹᱡᱷᱤ ᱪᱤᱸᱰᱩ ᱜᱟᱫᱮᱞ ᱟᱨ ᱪᱟᱧᱪᱚᱞ ᱪᱤᱸᱰᱩ ᱜᱟᱫᱮᱞ ᱠᱤᱱ ᱠᱷᱮᱞᱳᱰ ᱞᱮᱫᱼᱟ᱾ ᱱᱚᱣᱟ ᱵᱷᱤᱛᱤᱨ ᱠᱷᱚᱱ ᱪᱟᱧᱪᱚᱞ ᱮ ᱡᱤᱛᱠᱟᱹᱨ ᱮᱱᱟ᱾ ᱯᱩᱭᱞᱩ ᱥᱤᱨᱯᱟᱹ ᱫᱚ 26,000 ᱴᱟᱠᱟ ᱪᱟᱧᱪᱚᱞ ᱮ ᱧᱟᱢ ᱠᱮᱫᱼᱟ᱾ ᱫᱚᱥᱟᱨ ᱥᱤᱨᱯᱟᱹ ᱫᱚ 20,000 ᱴᱟᱠᱟ ᱛᱤᱞᱠᱟᱹ ᱢᱟᱹᱡᱷᱤ ᱪᱤᱸᱰᱩ ᱜᱟᱫᱮᱞ ᱮ ᱦᱟᱢᱮᱴ ᱠᱮᱫᱼᱟ᱾ ᱥᱩᱨ ᱥᱩᱯᱩᱨ ᱨᱮ ᱨᱮᱸᱜᱮᱡ ᱱᱟᱪᱟᱨ ᱦᱚᱲ ᱠᱚ ᱞᱟᱹᱜᱤᱫ ᱨᱟᱹᱭᱞᱟᱹᱯᱟᱲᱟ ᱥᱟᱱᱛᱟᱲᱤ ᱠᱞᱟᱵᱽ ᱯᱟᱦᱴᱟ ᱠᱷᱚᱱ ᱨᱮᱭᱟᱲ ᱨᱟᱵᱟᱝ ᱫᱟᱨᱟᱢ ᱞᱟᱹᱜᱤᱫ ᱞᱩᱜᱽᱲᱤ ᱟᱨ ᱡᱚᱢ ᱞᱟᱹᱜᱤᱫ ᱥᱤᱵᱤᱞ ᱞᱟᱹᱰᱩ ᱠᱚ ᱪᱟᱞᱟᱫ ᱠᱚᱣᱟ᱾ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱢᱟᱞᱫᱟ ᱦᱚᱱᱚᱛ ᱨᱤᱱᱤᱡ BJP MLA Khogen Murmu, ᱢᱟᱨᱮ ᱢᱟᱞᱫᱟ ᱵᱚᱱᱚᱛ ᱨᱤᱱᱤᱡ ᱢᱟᱨᱮ ᱠᱚᱝᱜᱨᱮᱥ MLA Arjun Haldar, ᱢᱟᱨᱮ ᱢᱟᱞᱫᱟ ᱵᱚᱱᱚᱛ ᱨᱤᱱᱤᱡ ᱱᱤᱛᱚᱜᱤᱡ BJP MLA Gopal Saha, West Bengal ᱯᱟᱹᱴᱷᱩᱣᱟᱹ ᱜᱟᱶᱛᱟ ᱨᱤᱱᱤᱡ ᱨᱚᱵᱤᱱ ᱢᱟᱨᱰᱤ ᱥᱟᱶᱛᱮ ᱢᱟᱹᱡᱷᱤ ᱵᱟᱵᱟ ᱵᱟᱵᱞᱩ ᱵᱟᱥᱠᱮ᱾ ᱱᱚᱰᱮᱱᱟᱜ ᱪᱤᱸᱰᱩ ᱮᱱᱮᱡ ᱠᱷᱮᱞᱳᱰ ᱞᱟᱹᱜᱤᱫ ᱛᱮ ᱩᱯᱤ ᱞᱮᱠᱟ ᱦᱚᱲ ᱠᱚ ᱡᱟᱣᱨᱟ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱚᱨᱡᱩᱱ ᱦᱟᱸᱥᱫᱟ ᱡᱤᱛᱠᱟᱹᱨ, ᱚᱨᱡᱩᱱ ᱦᱟᱸᱥᱫᱟ ᱡᱤᱛᱠᱟᱹᱨ, ᱚᱨᱡᱩᱱ ᱦᱟᱸᱥᱫᱟ ᱡᱤᱛᱠᱟᱹᱨ᱾ ᱥᱚᱱᱟᱛᱚᱱ ᱥᱚᱨᱠᱟᱨ ᱡᱤᱛᱠᱟᱹᱨ, ᱡᱤᱛᱠᱟᱹᱨ, ᱡᱤᱛᱠᱟᱹᱨ᱾ ᱥᱚᱱᱟᱛᱚᱱ ᱥᱚᱨᱠᱟᱨ ᱡᱤᱛᱠᱟᱹᱨ, ᱡᱤᱛᱠᱟᱹᱨ, ᱡᱤᱛᱠᱟᱹᱨ᱾ ᱟᱵᱟᱨ ᱟᱢᱟᱫᱮᱨ ᱡᱟᱛᱨᱟᱰᱟঙ্গা ᱯᱮ ᱥᱮᱴᱮᱨ ᱞᱮᱫ ᱞᱮ, ᱚᱱᱟ ᱞᱟᱜᱟᱫ ᱛᱮ ᱟᱹᱰᱤ ᱟᱹᱰᱤ ᱥᱟᱨᱦᱟᱣ ᱡᱚᱛᱚ ᱠᱚᱜᱮ᱾ আমাদের ফুটবল প্রত্যেকটা মানুষকে যেমন একটা হচ্ছে তার শরীর গঠন করবার ক্ষেত্রে সাহায্য করে। ফুটবল আমাদের জাতীয় খেলা। আমরা চাই ফুটবলের প্রতি আমাদের সমস্ত, আমাদের যুব সমাজ, ᱚᱠᱚᱭ ᱟᱵᱚ ᱱᱚᱜᱼᱚᱭ ᱡᱮ ᱢᱮᱱᱟᱜ ᱠᱚ ᱟᱹᱫᱤᱵᱟᱹᱥᱤ, ᱡᱚᱛᱚ ᱠᱚᱜᱮ ᱠᱚᱲᱟ ᱠᱚᱜᱮ ᱡᱟᱹᱥᱛᱤ ᱵᱚᱱ ᱥᱮᱞᱮᱫᱚᱜ ᱠᱟᱱᱟ᱾ আমাদের আদিবাসীরাই ফুটবল খেলায় আমরা দেখতে পাচ্ছি সবচাইতে বেশি আদিবাসীরাই এই খেলাতে তারা অংশ নিচ্ছেন। আমাদের অন্যান্য অংশের যারা আছেন, সমস্ত যুবদের কাছেই আমি অনুরোধ করব, ফুটবল আমাদের যেমন হচ্ছে একটা আনন্দ দেয়, ফুটবল খেলার ভেতর দিয়ে যেমন আমরা অন্যকে আনন্দ উপভোগ করাতে পারি, ঠিক একইভাবে আমরা নিজেকে, নিজের শরীরকে সুস্থ রাখার জন্য আমাদের শরীরকে গঠন আরও বৃদ্ধি করবার ক্ষেত্রে সাহায্য করে। তাই ফুটবল আমাদের কাছে, যে কোনো খেলাই আমাদের শরীর চর্চার অঙ্গ হিসেবে কাজ করে। তাই আমাদের প্রত্যেকটা মানুষকে, ᱡᱚᱛᱚ ᱦᱚᱲ ᱠᱚᱜᱮ, ᱡᱚᱛᱚ ᱠᱚᱜᱮ, ᱟᱵᱚ ᱡᱚᱛᱚ ᱠᱚᱴᱷᱮᱡ ᱜᱮ ᱱᱮᱦᱚᱨ ᱛᱟᱦᱮᱱ ᱠᱟᱱᱟ ᱡᱮ ᱱᱚᱝᱠᱟ ᱜᱮ ᱮᱱᱮᱡ ᱠᱚᱨᱮ ᱵᱚᱱ ᱥᱮᱞᱮᱫᱚᱜᱼᱟ᱾ আর আমাদের আজকে এখানে এই যে রাইলাপাড়া সান্তাল ক্লাব, তারা এখানে এই মাঠ তৈরি করেছেন খুব কষ্ট করে। ᱦᱳᱭ, ᱛᱤᱱᱟᱹᱜ ᱠᱩᱨᱩᱢᱩᱴᱩᱭ ᱛᱟᱵᱚᱱ ᱯᱮ ᱡᱟᱛᱮ ᱩᱥᱟᱹᱨᱟ ᱛᱮ ᱡᱟᱛᱮ ᱨᱮᱡᱤᱥᱴᱨᱮᱥᱚᱱ ᱫᱚ ᱦᱩᱭᱩᱜ, ᱥᱮᱝᱥᱚᱱ ᱫᱟᱲᱮᱭᱟᱜᱼᱟ᱾ ᱠᱟᱡᱮ ᱟᱯᱮ ᱱᱚᱣᱟ ᱦᱚᱸ ᱫᱚᱨᱠᱟᱨ ᱡᱟᱹᱨᱩᱲ ᱦᱩᱭᱩᱜ ᱠᱷᱟᱡ ᱤᱧᱟᱹᱜ ᱜᱚᱲᱚ ᱛᱟᱦᱮᱱ ᱜᱮᱭᱟ᱾ আমার পক্ষ থেকেও নিশ্চয়ই আমি এই ব্যাপারে সহযোগিতা যা করার, এখানে আমাদের রেজিস্ট্রেশন তাড়াতাড়ি করানোর ক্ষেত্রে আমারও সহযোগিতা নিশ্চিতভাবে থাকবে। আর আমি আশা করব আগামী দিনে আমাদের এই ধরনের ফুটবল খেলা, আমাদের এই ধরনের, আমাদের যে বিভিন্ন ধরনের খেলার মধ্য দিয়ে আমাদের যুব সমাজকে আরও আমরা যাতে এখানে সামিল করতে পারি, যেভাবে আমাদের এখানে এই রাইলাপাড়া সান্তাল ক্লাব তারা করছেন। প্রত্যেকটা এলাকার সমস্ত যুবদের কাছে আমাদের আবেদন থাকবে, তাদেরকে এইভাবে অংশগ্রহণ করার ভেতর দিয়ে নিজেদেরকে আরও উন্নত করা, খেলার দিক থেকে উন্নত করা, এই কাজটা, এইটাতে আমরা যাতে সবাই সামিল হই, এই আবেদন রেখে আমি সবাইকে আরেকবার আন্তরিক শ্রদ্ধা, ধন্যবাদ, নমস্কার, ᱥᱟᱞᱟᱢ ᱡᱟᱱᱤᱭᱮ ᱡᱚᱛᱚ ᱠᱚᱜᱮ ᱟᱹᱰᱤ ᱟᱭᱢᱟ ᱥᱟᱨᱦᱟᱣ ᱰᱚᱵᱚᱜ ᱡᱚᱦᱟᱨ ᱮᱢ ᱠᱟᱛᱮ ᱱᱚᱰᱮ ᱜᱮ ᱠᱟᱛᱷᱟ ᱫᱚᱧ ᱢᱩᱪᱟᱹᱫ ᱛᱟᱵᱚᱱᱟ᱾ ᱡᱚᱦᱟᱨ, ᱡᱚᱦᱟᱨ᱾ ᱱᱚᱝᱠᱟ ᱜᱮ ᱢᱚᱭᱩᱨᱵᱷᱚᱸᱡᱽ ᱦᱚᱱᱚᱛ ᱨᱟᱥᱜᱚᱵᱤᱱᱫᱯᱩᱨ ᱵᱚᱱᱚᱛ ᱨᱮᱱᱟᱜ ᱟᱞᱰᱤᱦᱟᱹ ᱟᱹᱛᱩ ᱨᱮ ᱢᱟ ᱢᱚᱝᱜᱽᱞᱟ ᱡᱩᱵᱚᱠ ᱥᱚᱝᱜᱷᱚ ᱯᱟᱦᱴᱟ ᱠᱷᱚᱱ ᱥᱚᱦᱨᱟᱭ ᱯᱟᱨᱟᱵᱽ ᱟᱛᱮ ᱵᱟᱨ ᱢᱟᱦᱟ ᱨᱮ ᱪᱤᱸᱰᱩ ᱮᱱᱮᱡ ᱠᱷᱮᱞᱳᱸᱰ ᱠᱚ ᱦᱮᱯᱨᱟᱣ ᱞᱮᱫᱼᱟ᱾ ᱱᱚᱣᱟ ᱠᱷᱮᱞᱳᱸᱰ ᱦᱮᱯᱨᱟᱣ ᱨᱮᱫᱚ 16 ᱜᱚᱴᱟᱝ ᱜᱟᱫᱮᱞ ᱥᱮᱞᱮᱫ ᱠᱚ ᱛᱟᱦᱮᱸ ᱠᱟᱱᱟ᱾ ᱱᱚᱣᱟ ᱪᱤᱸᱰᱩ ᱮᱱᱮᱡ ᱦᱮᱯᱨᱟᱣ ᱨᱮᱫᱚ ᱯᱩᱭᱞᱩ ᱥᱤᱨᱯᱷᱟᱹ ᱞᱮᱠᱟᱛᱮ R15, ᱥᱟᱹᱨᱩ ᱢᱩᱲᱟᱹ ᱟᱨ ᱫᱚᱥᱟᱨ ᱥᱤᱨᱯᱟᱹ ᱞᱮᱠᱟᱛᱮ ᱪᱚᱠᱨᱚᱭ ᱪᱤᱸᱰᱩ ᱜᱟᱫᱮᱞ ᱥᱤᱨᱯᱟᱹ ᱫᱚᱠᱤᱱ ᱟᱢᱮᱴ ᱞᱮᱫᱼᱟ᱾ ᱱᱚᱣᱟ ᱪᱤᱸᱰᱩ ᱮᱱᱮᱡ ᱠᱷᱮᱞᱚᱸᱰ ᱦᱮᱯᱨᱟᱣ ᱨᱮᱫᱚ ᱟᱹᱰᱤ ᱨᱟᱹᱥᱠᱟᱹ ᱥᱟᱛᱞᱟᱜ ᱦᱩᱭ ᱥᱟᱹᱛ ᱞᱮᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾